ᱥᱟᱱᱟᱢ ᱠᱚᱜᱮ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱞᱚᱜ ᱵᱷᱤᱰᱤᱭᱳ ᱨᱮ᱾ ᱡᱷᱚᱛᱚ ᱦᱚᱲ ᱪᱮᱫ ᱞᱮᱠᱟ ᱢᱮᱱᱟᱜ ᱯᱮᱭᱟ? ᱟᱥᱟᱭᱫᱟᱹᱧ ᱵᱷᱟᱜᱮ ᱜᱮ ᱢᱮᱱᱟᱜ ᱯᱮᱭᱟ᱾ ᱟᱨ ᱟᱞᱮ ᱦᱚᱸ ᱵᱷᱟᱜᱮ ᱫᱚ ᱵᱷᱟᱜᱮ ᱜᱮ᱾ ᱛᱚ ᱢᱤᱫᱴᱮᱱ ᱤᱧᱟᱹᱜ ᱪᱮᱠᱟᱯ ᱨᱮᱱᱟᱜ ᱢᱮᱱᱟᱜ ᱛᱤᱧᱟᱹ, ᱳᱭ ᱡᱚᱱᱱᱚ ᱦᱮᱡ ᱠᱟᱱᱟᱞᱮ ᱫᱮᱠᱷᱟᱣ ᱜᱮ᱾ ᱫᱮᱠᱷᱟᱣ ᱵᱚᱞᱛᱮ ᱢᱤᱫᱴᱮᱱ ᱨᱤᱯᱳᱨᱴ ᱠᱚᱨᱟᱣ ᱦᱩᱭᱩᱜ ᱛᱤᱧᱟᱹ, ᱳᱭ ᱡᱚᱱᱱᱚ ᱥᱮᱛᱟᱜ ᱨᱮᱞᱮ ᱦᱮᱡ ᱟᱠᱟᱱᱟ ᱤᱧ ᱵᱟᱵᱟ ᱛᱟᱞᱮ ᱡᱷᱚᱛᱚ ᱦᱚᱲ᱾ ᱟᱨ ᱪᱮᱫ ᱤᱧ ᱞᱟᱹᱭᱟ, ᱡᱟ ᱵᱷᱤᱲ ᱱᱚᱰᱮ ᱦᱮᱡ ᱠᱟᱛᱮ ᱦᱚᱸ ᱮᱠᱫᱚᱢ ᱵᱳᱨ ᱪᱟᱵᱟ ᱜᱮᱢ ᱵᱩᱡᱟ᱾ ᱛᱚ ᱟᱹᱰᱤ ᱜᱷᱟᱹᱲᱤᱡ ᱫᱩᱲᱩᱵ ᱦᱩᱭ ᱟᱠᱟᱱ ᱛᱟᱞᱮᱭᱟ᱾ ᱟᱨ ᱥᱮᱛᱟᱜ ᱨᱮᱞᱮ ᱦᱮᱡ ᱟᱠᱟᱱᱟ, ᱳᱭ 8ᱴᱟ ᱫᱤᱠᱮ ᱞᱮ ᱛᱩᱫ ᱟᱠᱟᱱᱟ, ᱛᱤᱭᱳᱜ ᱠᱮᱫᱟᱞᱮ 9:30 ᱥᱮᱫ ᱛᱮ᱾ ᱟᱨ ᱢᱟᱱᱮ ᱮᱠᱫᱚᱢ ᱵᱳᱨ ᱪᱟᱵᱟ ᱵᱩᱡᱷᱟᱹᱜ ᱠᱟᱱᱟ, ᱟᱹᱰᱤ ᱜᱷᱟᱹᱲᱤᱡ ᱞᱮ ᱦᱩᱭᱮᱱᱟ᱾ ᱟᱨ ᱫᱩᱲᱩᱵ ᱛᱮᱜᱮ ᱡᱟᱹᱱᱤᱡ ᱪᱮᱫ ᱤᱧ ᱞᱟᱹᱭᱟ, ᱟᱹᱰᱤ ᱜᱷᱟᱹᱲᱤᱡ ᱮᱠᱫᱚᱢ᱾ ᱱᱤᱛᱚᱜ ᱞᱮ ᱨᱩᱣᱟᱹᱲ ᱠᱟᱱᱟ 2ᱴᱟ 2:30 ᱪᱚ 3ᱴᱟ ᱜᱟᱱ ᱪᱚ ᱵᱟᱡᱟᱣ ᱠᱟᱱᱟ᱾ ᱟᱹᱰᱤ ᱩᱥᱛᱟᱹᱨ ᱨᱤᱯᱳᱨᱴ ᱠᱚᱨᱟᱣ ᱠᱟᱛᱮ ᱥᱚᱸᱜᱮ ᱛᱮᱠᱚ ᱮᱢᱚᱜᱼᱟ᱾ ᱟᱨ ᱱᱚᱜᱼᱚᱭ ᱞᱮ ᱪᱟᱞᱟᱜ ᱠᱟᱱᱟ, ᱟᱨ ᱵᱟᱵᱟ ᱟᱡ ᱵᱟᱵᱟ ᱦᱚᱸᱭ ᱦᱮᱡ ᱟᱠᱟᱱᱟ, ᱟᱨ ᱟᱞᱮ ᱥᱟᱶ ᱜᱮ ᱪᱟᱞᱟᱣ ᱛᱚᱨᱟᱜ ᱠᱟᱱᱟᱭ ᱚᱸᱰᱮ ᱤᱧ ᱵᱟᱵᱟ ᱛᱟᱠᱚ ᱴᱷᱮᱱ᱾ ᱟᱫᱚ ᱜᱟᱯᱟ ᱞᱮ ᱫᱟᱹᱲᱟ ᱦᱚᱭᱛᱳ᱾ ᱟᱨ ᱱᱚᱜᱼᱚᱭ ᱞᱮ ᱪᱟᱞᱟᱜ ᱠᱟᱱᱟ, ᱢᱟᱱᱮ ᱮᱛᱚ ᱞᱟᱸᱜᱟ ᱵᱩᱡᱷᱟᱹᱜ ᱠᱟᱱᱟ ᱥᱮᱛᱟᱜ ᱨᱮ ᱛᱩᱫ᱾ ᱟᱨ ᱥᱩᱵᱷᱚ ᱛᱟᱹᱠᱤᱱ ᱫᱚ ᱫᱟᱠᱟ ᱠᱤᱱ ᱡᱚᱢ ᱟᱠᱟᱫᱟ, ᱟᱨ ᱤᱧ ᱫᱚ ᱵᱟᱹᱧ ᱡᱚᱢ ᱞᱮᱫᱟ ᱫᱟᱠᱟ ᱫᱚ᱾ ᱟᱨ ᱱᱚᱜᱼᱚᱭ ᱪᱟᱞᱟᱜ ᱠᱟᱱᱟ, ᱵᱤᱥᱱᱩᱯᱩᱨ ᱨᱮᱱᱟᱜ ᱵᱟᱥ ᱥᱴᱮᱱᱰ ᱠᱟᱱᱟ᱾ ᱚᱠᱚᱭ ᱠᱚᱯᱮ ᱧᱮᱞ ᱠᱟᱫᱟ, ᱠᱚᱢᱮᱱᱴ ᱨᱮ ᱢᱤᱛᱟᱹᱧ ᱯᱮ᱾ ᱤᱧ ᱫᱚ ᱮᱠᱫᱚᱢ ᱯᱳᱭᱞᱳᱧ ᱦᱤᱡᱩᱜ ᱠᱟᱱᱟ ᱵᱤᱥᱱᱩᱯᱩᱨ, ᱞᱟᱦᱟ ᱫᱚ ᱵᱟᱹᱧ ᱦᱮᱡ ᱵᱟᱲᱟ ᱟᱠᱟᱱᱟ ᱛᱤᱥ ᱦᱚᱸ᱾ ᱟᱨᱦᱚᱸ ᱡᱟᱦᱟᱸ ᱛᱤᱥᱤᱧ ᱦᱤᱡᱩᱜ ᱠᱷᱟᱱ, ᱟᱹᱰᱤ ᱠᱤᱪᱷᱩ ᱧᱮᱞ ᱡᱟᱭᱜᱟ ᱢᱮᱱᱟᱜᱼᱟ ᱵᱤᱥᱱᱩᱯᱩᱨ ᱨᱮ᱾ ᱟᱨ ᱱᱤᱛ ᱫᱚ ᱯᱩᱡᱟᱹ ᱥᱮ ᱛᱮᱦᱮᱧ ᱫᱚ ᱥᱚᱥᱴᱤ ᱠᱟᱱᱟ, ᱟᱨ ᱮᱠᱫᱚᱢ ᱜᱚᱴᱟ ᱢᱟᱭᱤᱠ ᱛᱮ ᱢᱚ ᱢᱚ ᱢᱟᱭᱤᱠ ᱥᱟᱰᱮᱜ ᱠᱟᱱᱟ ᱜᱚᱴᱟ ᱜᱮ᱾ ᱟᱨ ᱞᱟᱹᱭᱫᱟᱹᱧ ᱥᱮ, ᱥᱩᱵᱷᱚ ᱛᱟᱹᱠᱤᱱ ᱫᱚ ᱫᱟᱠᱟ ᱠᱤᱱ ᱡᱚᱢ ᱠᱮᱫᱟ᱾ 2ᱴᱟ 2:30 ᱵᱟᱡᱟᱜ ᱠᱟᱱᱟ, ᱫᱟᱠᱟ ᱛᱚ ᱨᱮᱸᱜᱮᱡ ᱜᱮᱭᱟ᱾ ᱟᱨ ᱥᱩᱵᱷᱚ ᱫᱚ ᱜᱤᱫᱽᱨᱟᱹ ᱜᱮᱭᱟᱭ ᱥᱮ, ᱫᱟᱠᱟ ᱡᱚᱢ ᱦᱚᱪᱚᱭᱮ ᱜᱮ ᱦᱩᱭᱩᱜᱼᱟ᱾ ᱜᱤᱫᱽᱨᱟᱹ ᱛᱟᱢ ᱵᱟᱝ ᱛᱟᱢ, ᱢᱟᱱᱮ ᱛᱤᱠᱤᱱ ᱫᱟᱠᱟ ᱫᱚ 2ᱴᱟ 2:30 ᱛᱮᱢ ᱡᱚᱢ ᱞᱮᱠᱷᱟᱱ ᱵᱷᱟᱜᱮ ᱵᱩᱡᱷᱟᱹᱜᱼᱟ, ᱟᱨ 3ᱴᱟ 4ᱴᱟ ᱵᱟᱡᱟᱣ ᱞᱮᱱᱠᱷᱟᱱ ᱫᱚ ᱟᱫᱚ ᱵᱷᱟᱜᱮ ᱵᱟᱭ ᱵᱩᱡᱷᱟᱹᱜᱼᱟ᱾ ᱟᱹᱠᱤᱱ ᱫᱚᱠᱤᱱ ᱡᱚᱢ ᱠᱮᱫᱟ, ᱤᱧ ᱫᱚ ᱨᱤᱯᱳᱨᱴ ᱦᱚᱛᱮᱡ ᱛᱮ ᱤᱧ ᱫᱚ ᱵᱟᱹᱧ ᱡᱚᱢᱟ, ᱵᱟᱠᱷᱟᱱ ᱧᱩᱛᱩᱢ ᱠᱚ ᱦᱚᱦᱚᱭᱟ, ᱵᱟᱠᱷᱟᱱ ᱯᱟᱨᱚᱢ ᱞᱮᱱᱠᱷᱟᱱ ᱟᱨᱦᱚᱸ ᱛᱤᱱ ᱜᱷᱟᱹᱲᱤᱡ ᱪᱚ ᱫᱩᱲᱩᱵ ᱦᱩᱭᱩᱜᱼᱟ᱾ ᱳᱭ ᱡᱚᱱᱱᱚ ᱤᱧ ᱫᱚ ᱥᱩᱡᱤᱧ ᱤᱫᱤ ᱛᱚᱨᱟ ᱞᱮᱫᱟ, ᱟᱨᱦᱚᱸ ᱢᱚᱱᱮ ᱞᱤᱫᱟᱹᱧ ᱡᱮ ᱤᱧ ᱫᱚ ᱵᱟᱹᱧ ᱡᱚᱢᱟ᱾ ᱟᱨ ᱱᱚᱜᱼᱚᱭ ᱪᱟᱞᱟᱜ ᱠᱟᱱᱟᱞᱮ, ᱟᱨ ᱪᱟᱞᱟᱣ ᱪᱟᱞᱟᱣ ᱛᱮᱜᱮ ᱪᱮᱫ ᱞᱮᱠᱟ ᱫᱟᱜ, ᱫᱚᱢᱮ ᱡᱳᱨᱮ ᱫᱟᱜ ᱠᱮᱫᱟ, ᱮᱠᱫᱚᱢ ᱚᱨᱫᱷᱮᱠ ᱨᱟᱥᱛᱟ ᱫᱟᱜ ᱫᱟᱜ ᱛᱮᱜᱮ ᱞᱮ ᱦᱮᱡ ᱟᱠᱟᱱᱟ᱾ ᱟᱨ ᱯᱮᱱᱰᱮᱞ ᱠᱚᱫᱚᱞᱮ ᱧᱮᱞ ᱟᱹᱜᱩ ᱠᱮᱫ ᱜᱮᱭᱟ, ᱢᱚᱱᱮ ᱞᱤᱫᱟᱹᱧ ᱢᱟᱱᱮ ᱵᱷᱤᱰᱤᱭᱳ ᱫᱟᱨᱟᱭᱤᱧ, ᱠᱤᱱᱛᱩ ᱪᱟᱞᱟᱜ ᱥᱚᱢᱚᱭ ᱫᱚ ᱵᱷᱤᱰᱤᱭᱳ ᱨᱮᱱᱟᱜ ᱢᱩᱰ ᱜᱮ ᱵᱟᱝ ᱛᱟᱦᱮᱸ ᱠᱟᱱ ᱛᱤᱧᱟᱹ᱾ ᱠᱟᱨᱚᱱ ᱫᱚ ᱦᱩᱭᱩᱜ ᱠᱟᱱᱟ, ᱪᱟᱞᱟᱣ ᱦᱩᱭᱩᱜᱼᱟ, ᱚᱸᱰᱮ ᱞᱟᱭᱤᱱ ᱦᱩᱭᱩᱜᱼᱟ, ᱧᱩᱛᱩᱢ ᱚᱞ ᱦᱩᱭᱩᱜᱼᱟ, ᱫᱤᱭᱮ ᱛᱤᱱ ᱜᱷᱟᱹᱲᱤᱡ ᱪᱤᱠᱟᱹ ᱵᱟᱲᱟ, ᱳᱭ ᱡᱚᱱᱱᱚ ᱟᱫᱚ ᱵᱟᱹᱧ ᱵᱷᱤᱰᱤᱭᱳ ᱠᱟᱫᱟ ᱪᱟᱞᱟᱣ ᱥᱚᱢᱚᱭ᱾ ᱦᱤᱡᱩᱜ ᱥᱚᱢᱚᱭ ᱜᱮ ᱡᱟᱧ ᱵᱷᱤᱰᱤᱭᱳ ᱫᱟ᱾ ᱟᱨ ᱱᱤᱛᱚᱜ ᱫᱚ ᱜᱚᱲᱵᱮᱛᱟ ᱞᱮ ᱛᱤᱭᱳᱜ ᱠᱮᱫᱟ᱾ ᱟᱨ ᱱᱚᱜᱼᱚᱭ ᱪᱟᱞᱟᱜ ᱠᱟᱱᱟᱞᱮ᱾ ᱱᱤᱭᱟᱹ ᱫᱚ ᱦᱩᱝᱜᱚᱨ ᱨᱮᱱᱟᱜ ᱯᱮᱱᱰᱮᱞ ᱠᱟᱱᱟ᱾ ᱠᱟᱹᱴᱤᱡ ᱞᱮ ᱯᱷᱳᱴᱳ, ᱢᱟᱱᱮ ᱵᱷᱤᱰᱤᱭᱳ ᱫᱟᱲᱟ ᱠᱮᱫᱟᱞᱮ᱾ ᱦᱩᱝᱜᱚᱨ ᱨᱮ ᱯᱮᱭᱟ ᱵᱚᱸᱜᱟ ᱠᱚ ᱛᱩᱞᱟᱹᱣ ᱠᱚᱣᱟ᱾ ᱵᱟᱨᱭᱟ ᱯᱮᱱᱰᱮᱞ ᱫᱚ ᱫᱤᱥᱟᱹᱜᱼᱟ ᱟᱨ ᱢᱤᱫᱴᱮᱡ ᱯᱮᱱᱰᱮᱞ ᱫᱚ ᱟᱹᱰᱤ ᱵᱷᱤᱛᱨᱤ ᱨᱮ, ᱚᱱᱟ ᱫᱚ ᱵᱟᱝ ᱫᱤᱥᱟᱹᱜᱼᱟ, ᱠᱟᱹᱴᱤᱡ ᱵᱚᱞᱚ ᱦᱩᱭᱩᱜᱼᱟ ᱛᱚᱵᱮ ᱫᱤᱥᱟᱹᱜᱼᱟ᱾ ᱟᱨ ᱱᱚᱜᱼᱚᱭ ᱱᱚᱸᱰᱮ ᱦᱚᱸ ᱨᱟᱥᱛᱟ ᱫᱷᱟᱨᱮ ᱠᱚ ᱥᱟᱡᱟᱣ ᱠᱟᱫᱟ᱾ ᱟᱨ ᱱᱚᱜᱼᱚ ᱱᱚᱣᱟ ᱢᱤᱫᱴᱮᱱ ᱯᱮᱱᱰᱮᱞ, ᱱᱤᱭᱟᱹ ᱟᱹᱰᱤ ᱪᱷᱟᱴ ᱧᱮᱞᱚᱜ ᱠᱟᱱᱟ, ᱮᱠᱫᱚᱢ ᱥᱟᱥᱟᱝ ᱜᱮ᱾ ᱚᱱᱟ ᱵᱟᱨᱭᱟᱧ ᱩᱫᱩᱜᱟᱫ ᱯᱮᱭᱟ, ᱟᱨ ᱢᱤᱫᱴᱮᱱ ᱫᱚ ᱵᱟᱝ ᱫᱤᱥᱟᱹᱜ ᱠᱟᱱᱟ, ᱮᱠᱫᱚᱢ ᱵᱷᱤᱛᱨᱤ ᱧᱚᱜ ᱜᱮᱭᱟ᱾ ᱟᱨ ᱱᱚᱜᱼᱚᱭ ᱱᱚᱸᱰᱮ ᱠᱟᱹᱴᱤᱡ ᱞᱮ ᱛᱤᱸᱜᱩᱱ ᱠᱟᱱᱟ ᱞᱟᱹᱰᱩ ᱞᱮ ᱦᱟᱛᱟᱣ ᱞᱟᱹᱜᱤᱫ᱾ ᱟᱨ ᱵᱟᱵᱟ ᱟᱡ ᱵᱟᱵᱟᱭ ᱪᱟᱞᱟᱜ ᱠᱟᱱᱟ ᱥᱮ, ᱳᱭ ᱡᱚᱱᱱᱚ ᱞᱟᱹᱰᱩ ᱛᱚ ᱤᱫᱤ ᱜᱮ ᱦᱩᱭᱩᱜᱼᱟ, ᱩᱱᱟᱹᱜ ᱜᱟᱱ ᱢᱮᱱᱟᱜ ᱠᱚ ᱛᱟᱞᱮᱭᱟ ᱤᱧ ᱫᱟᱹᱭ ᱛᱟᱠᱚ᱾ ᱢᱟᱱᱮ ᱪᱮᱫ ᱤᱧ ᱞᱟᱹᱭᱟ, ᱯᱮᱲᱟ ᱚᱲᱟᱜ ᱪᱟᱞᱟᱣ ᱢᱟᱱᱮ ᱜᱮ ᱞᱟᱹᱰᱩ ᱦᱟᱛᱟᱣ ᱤᱫᱤ ᱦᱩᱭᱩᱜᱼᱟ, ᱛᱟᱛᱮ ᱜᱤᱫᱽᱨᱟᱹ ᱠᱚ ᱛᱟᱦᱮᱱ ᱵᱟᱠᱚ ᱛᱟᱦᱮᱱ, ᱤᱫᱤ ᱜᱮ ᱦᱩᱭᱩᱜᱼᱟ᱾ ᱟᱨ ᱱᱚᱛᱮ ᱨᱮ ᱪᱮᱫ ᱞᱮᱠᱟ ᱠᱚᱭᱚᱜ ᱠᱟᱫᱟ ᱵᱟᱵᱟ, ᱤᱧ ᱵᱟᱵᱟ ᱦᱚᱲ ᱢᱟᱱᱮ ᱨᱚᱲᱟᱭ ᱠᱟᱱᱟᱭ, ᱡᱟᱹᱱᱤᱡ ᱮ ᱢᱮᱛᱟᱭ ᱠᱟᱱᱟ, "ᱯᱷᱟᱸᱠᱟ ᱛᱩᱫᱤᱧ ᱢᱮ ᱤᱧ ᱦᱚᱸ᱾" ᱩᱱᱤ ᱫᱚ ᱯᱷᱟᱸᱠᱟ ᱛᱩᱫ ᱞᱟᱹᱜᱤᱫ ᱮ ᱦᱚᱨᱚᱵᱚᱨᱚᱜᱼᱟ᱾ ᱟᱨ ᱱᱚᱜᱼᱚᱭ ᱱᱚᱸᱰᱮ ᱚᱲᱟᱜ ᱦᱮᱡ ᱠᱟᱛᱮ ᱢᱟᱱᱮ ᱞᱟᱸᱜᱟ ᱪᱟᱵᱟ ᱵᱩᱡᱷᱟᱹᱜ ᱠᱟᱱᱟ ᱥᱮ, ᱩᱱᱟᱹᱜ ᱥᱟᱺᱜᱤᱧ ᱪᱟᱞᱟᱣ ᱦᱮᱡ, ᱜᱤᱛᱤᱡ ᱠᱟᱱᱟᱞᱮ, ᱢᱟᱱᱮ ᱵᱟᱵᱟ ᱛᱟᱹᱠᱤᱱ ᱜᱮᱠᱤᱱ ᱜᱤᱛᱤᱡ ᱟᱠᱟᱱᱟ, ᱤᱧ ᱫᱚ ᱵᱟᱹᱧ ᱜᱤᱛᱤᱡ ᱟᱠᱟᱱᱟ, ᱵᱤᱪᱷᱱᱟᱹᱣᱟᱜ ᱠᱤᱱᱟᱹᱧ, ᱜᱤᱛᱤᱡ ᱟᱠᱟᱱᱟ ᱠᱤᱱ᱾ ᱟᱨ ᱪᱮᱫ ᱞᱮᱠᱟ ᱵᱟᱭ ᱜᱤᱛᱤᱡ ᱠᱟᱱᱟ ᱵᱟᱵᱟ ᱫᱚ᱾ ᱦᱮᱡ ᱟᱠᱟᱱᱟᱭ᱾ ᱟᱨ ᱱᱚᱜᱼᱚᱭ ᱪᱮᱫ ᱞᱮᱠᱟᱭ ᱠᱟᱱᱟᱭ, ᱵᱚᱛᱚᱨᱚᱜ ᱠᱟᱱᱟᱭ᱾ ᱤᱧ ᱡᱩᱫᱤ ᱢᱟᱱᱮ ᱪᱮᱛᱟᱱ ᱥᱮᱫ ᱤᱧ ᱞᱟᱠᱷᱚᱭᱟ, ᱤᱧ ᱴᱷᱮᱱ ᱫᱚ ᱞᱟᱸᱫᱟᱭᱟ᱾ ᱵᱚᱛᱚᱨ ᱜᱮ ᱡᱟᱹᱱᱤᱡ ᱤᱧ ᱵᱩᱡᱽ ᱮᱫᱟ, ᱟᱡ ᱢᱟ ᱥᱮ ᱯᱟᱹᱭᱞᱟᱹ ᱱᱚᱝᱠᱟᱭ ᱞᱟᱠᱷᱚᱭᱮ ᱠᱟᱱᱟ᱾ ᱞᱟᱹᱭᱫᱟᱭ ᱧᱩᱨᱩᱧ ᱪᱚᱭ ᱪᱤᱠᱟᱹᱧ ᱪᱚᱭ ᱡᱟᱹᱱᱤᱡ᱾ ᱟᱫᱚ ᱚᱠᱟ ᱥᱮᱫ ᱵᱤᱱ ᱪᱟᱞᱟᱜᱼᱟ? ᱵᱮᱥᱤ ᱥᱟᱺᱜᱤᱧ ᱟᱞᱚᱵᱤᱱ ᱪᱟᱞᱟᱜᱼᱟ, ᱵᱮᱥᱤ ᱥᱟᱺᱜᱤᱧ ᱟᱞᱚᱵᱤᱱ ᱪᱟᱞᱟᱜᱼᱟ᱾ ᱫᱚ᱾ ᱵᱮᱥᱤ ᱥᱟᱺᱜᱤᱧ ᱟᱞᱚᱵᱤᱱ ᱪᱟᱞᱟᱜᱼᱟ, ᱵᱮᱥᱤ ᱥᱟᱺᱜᱤᱧ ᱟᱞᱚᱵᱤᱱ ᱪᱟᱞᱟᱜᱼᱟ᱾ ᱢᱟᱭᱟ, ᱢᱟᱭᱟ, ᱢᱟᱭᱟ᱾ ᱦᱩᱭᱮᱱ ᱛᱤᱧᱟ, ᱦᱩᱭᱮᱱ ᱛᱤᱧᱟ᱾ এইখানটায় হাতটা সরা রে, এইখানটায় ধর। ᱛᱮᱭᱟᱝ ᱫᱚ ᱦᱩᱭᱩᱜ ᱜᱮᱭᱟ᱾ ᱜᱳᱞ ᱰᱟᱸᱜᱟ᱾ ᱜᱳᱞ ᱰᱟᱸᱜᱟ᱾ ᱦᱟᱹᱴ, ᱞᱟᱸᱜᱟ ᱪᱮᱠᱟ ᱞᱟᱸᱜᱟ ᱦᱮᱡ ᱱᱟᱹᱧ᱾ ᱩᱱ ᱥᱟᱺᱜᱤᱧ ᱞᱟᱜᱟ ᱦᱮᱡ ᱱᱟᱹᱧ᱾